ᱡᱟᱛᱨᱟ ᱯᱨᱳᱜᱨᱟᱢ ᱧᱤᱫᱟᱹ ᱫᱚ ᱵᱟᱝ, ᱫᱤᱱ ᱦᱩᱭᱩᱜᱼᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱛᱟᱦᱮᱱᱟ ᱟᱨ ᱢᱤᱫᱴᱮᱱ ᱱᱟᱣᱟ ᱵᱷᱤᱰᱤᱭᱳ ᱨᱮ᱾ ᱜᱟᱛᱮ ᱠᱚ, ᱱᱤᱛᱚᱜ ᱡᱟᱛᱨᱟ ᱯᱨᱳᱜᱨᱟᱢ ᱫᱚ ᱧᱤᱫᱟᱹ ᱫᱚ ᱵᱟᱝ, ᱫᱤᱱ ᱦᱩᱭᱩᱜᱼᱟ᱾ ᱜᱟᱛᱮ ᱠᱚ, ᱱᱚᱣᱟ ᱠᱟᱛᱷᱟ ᱤᱧ ᱪᱮᱠᱟᱛᱤᱧ ᱨᱚᱲ ᱦᱚᱪᱚ ᱠᱮᱫᱟ, ᱱᱚᱣᱟ ᱵᱷᱤᱰᱤᱭᱳ ᱨᱮ ᱵᱟᱱᱟ ᱦᱩᱣᱟ ᱯᱮ ᱛᱟᱦᱮᱱ ᱛᱟᱵᱚᱱᱟ, ᱡᱚᱛᱚᱣᱟᱜ ᱡᱟᱱᱠᱟᱨᱤ ᱯᱮ ᱧᱟᱢ ᱫᱟᱲᱮᱭᱟᱜᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱡᱟᱛᱨᱟ ᱯᱨᱳᱜᱨᱟᱢ ᱟᱵᱚ ᱛᱤᱦᱤᱧ ᱦᱟᱹᱵᱤᱡ ᱛᱮᱵᱚᱱ ᱟᱸᱡᱚᱢ ᱠᱟᱜ ᱠᱤ ᱧᱤᱫᱟᱹ ᱜᱮ ᱦᱩᱭᱩᱜ ᱠᱟᱱ ᱛᱟᱦᱮᱱᱟ᱾ ᱜᱟᱛᱮ ᱠᱚ, ᱡᱟᱛᱨᱟ ᱯᱨᱳᱜᱨᱟᱢ, ᱦᱟᱺᱰᱤ ᱟᱹᱠᱷᱨᱤᱧ ᱟᱨ ᱯᱷᱩᱴᱵᱚᱞ ᱮᱱᱮᱡ ᱵᱚᱱᱫ ᱞᱟᱹᱜᱤᱫ ᱛᱮ ᱢᱤᱫᱴᱮᱡ ᱢᱩᱦᱤᱢ ᱦᱚᱸ ᱪᱟᱞᱟᱣ ᱞᱮᱱᱟ᱾ ᱜᱟᱛᱮ ᱠᱚ, ᱱᱚᱣᱟ ᱢᱩᱦᱤᱢ ᱠᱮ ᱥᱟᱛ ᱫᱚ ᱟᱭᱢᱟ ᱦᱚᱲ ᱥᱟᱯᱳᱨᱴ ᱨᱮᱠᱚ ᱛᱟᱦᱮᱸ ᱞᱮᱱᱟ ᱟᱨ ᱠᱩᱪ ᱦᱚᱲ ᱫᱚ ᱱᱚᱣᱟ ᱠᱷᱚᱱ ᱮᱜᱮᱱᱥᱴ ᱠᱚ ᱛᱟᱦᱮᱸ ᱞᱮᱱᱟ᱾ ᱠᱩᱪ ᱦᱚᱲᱟᱜ ᱠᱮᱦᱱᱟ ᱫᱚ ᱛᱟᱦᱮᱸ ᱞᱮᱱᱟ ᱠᱤ ᱦᱟᱺᱰᱤ ᱟᱹᱠᱷᱨᱤᱧ, ᱯᱷᱩᱴᱵᱚᱞ ᱮᱱᱮᱡ ᱥᱟᱛ ᱨᱮ ᱱᱚᱣᱟ ᱡᱟᱛᱨᱟ ᱯᱨᱳᱜᱨᱟᱢ ᱫᱚ ᱛᱤᱥ ᱦᱚᱸ ᱵᱟᱝ ᱵᱚᱱᱫᱚᱜᱼᱟ᱾ ᱞᱮᱠᱤᱱ ᱠᱩᱪ ᱦᱚᱲ ᱠᱚ ᱥᱟᱯᱳᱨᱴ ᱮᱫ ᱛᱟᱦᱮᱱᱟ ᱟᱨ ᱠᱚ ᱢᱮᱱᱮᱫ ᱛᱟᱦᱮᱱᱟ ᱠᱤ ᱱᱚᱣᱟ ᱠᱚ ᱵᱚᱱᱫ ᱞᱮᱱᱠᱷᱟᱱ ᱜᱮ ᱡᱟᱫᱟ ᱢᱚᱡᱽ ᱛᱟᱦᱮᱱᱟ, ᱪᱮᱫᱟᱜ ᱥᱮ ᱟᱵᱚᱣᱟᱜ ᱥᱟᱱᱛᱟᱞ ᱥᱚᱢᱟᱡᱽ ᱱᱚᱣᱟ ᱠᱮ ᱣᱟᱡᱟ ᱛᱮᱜᱮ ᱛᱟᱭᱚᱢ ᱟᱠᱟᱱᱟ᱾ ᱟᱭᱢᱟ ᱜᱟᱱ ᱦᱚᱲᱟᱜ ᱱᱚᱝᱠᱟᱱ ᱢᱮᱱ ᱛᱟᱦᱮᱸ ᱞᱮᱱᱟ ᱜᱟᱛᱮ ᱠᱚ᱾ ᱠᱩᱪ ᱦᱚᱲᱟᱜ ᱢᱮᱱ ᱛᱟᱦᱮᱸ ᱞᱮᱱᱟ ᱠᱤ ᱡᱟᱛᱨᱟ ᱯᱨᱳᱜᱨᱟᱢ ᱫᱚ ᱟᱵᱚ ᱫᱚ ᱯᱩᱨᱟᱹ ᱛᱟᱨᱟ ᱛᱮᱫᱚ ᱵᱟᱵᱚᱱ ᱵᱚᱱᱫ ᱫᱟᱲᱮᱭᱟᱜᱼᱟ᱾ ᱡᱟᱛᱨᱟ ᱯᱨᱳᱜᱨᱟᱢ ᱫᱚ ᱡᱟᱦᱟᱸ ᱧᱤᱫᱟᱹ ᱦᱩᱭᱩᱜ ᱠᱟᱱᱟ, ᱚᱱᱟ ᱫᱚ ᱰᱮ ᱨᱮᱵᱚᱱ ᱥᱤᱯᱴᱟ, ᱱᱟᱭᱤᱴ ᱫᱷᱟᱢᱟᱠᱟ ᱰᱮ ᱫᱷᱟᱢᱟᱠᱟ ᱨᱮᱵᱚᱱ ᱥᱤᱯᱴᱟ᱾ ᱞᱮᱠᱤᱱ ᱠᱩᱪ ᱦᱚᱲ ᱠᱚ ᱢᱮᱱᱮᱫ ᱛᱟᱦᱮᱱᱟ ᱠᱤ ᱱᱚᱣᱟ ᱫᱚ ᱛᱤᱥ ᱦᱚᱸ ᱯᱚᱥᱤᱵᱚᱞ ᱵᱟᱝ ᱦᱩᱭ ᱫᱟᱲᱮᱭᱟᱜᱼᱟ, ᱪᱮᱫᱟᱜ ᱥᱮ ᱢᱤᱫᱴᱮᱡ ᱫᱟᱜ ᱡᱟᱦᱟᱡᱽ ᱫᱚ ᱟᱜᱟᱨ ᱴᱟᱺᱰᱤ ᱨᱮᱢ ᱞᱟᱜᱟᱭ ᱠᱷᱟᱱ ᱚᱱᱟ ᱫᱚ ᱵᱟᱝ ᱪᱟᱞᱟᱜᱼᱟ᱾ ᱱᱚᱜᱼᱚᱭ ᱱᱚᱝᱠᱟᱱᱟᱜ ᱠᱷᱟᱛᱟᱨᱱᱟᱠ ᱮᱠᱡᱟᱢᱯᱚᱞ ᱠᱚ ᱮᱢ ᱪᱩᱠᱟᱹᱣ ᱠᱟᱱ ᱛᱟᱦᱮᱱᱟ᱾ ᱞᱮᱠᱤᱱ ᱜᱟᱛᱮ ᱠᱚ, ᱡᱟᱦᱟᱸᱭ ᱱᱚᱝᱠᱟᱱᱟᱜ ᱮᱠᱡᱟᱢᱯᱚᱞ ᱠᱚ ᱮᱢᱮᱫ ᱛᱟᱦᱮᱸᱫ, ᱩᱱᱠᱩ ᱞᱟᱹᱜᱤᱫ ᱢᱤᱫᱴᱮᱡ ᱢᱩᱸᱦ ᱛᱳᱲ ᱡᱚᱵᱟᱵ ᱦᱮᱡ ᱪᱩᱠᱟᱹᱣ ᱠᱟᱱᱟ᱾ ᱟᱨ ᱚᱱᱟ ᱫᱚ ᱦᱮᱱᱟᱜᱼᱟ ᱡᱟᱢᱛᱟᱲᱟ, ᱡᱷᱟᱲᱠᱷᱚᱸᱰ ᱨᱮᱱᱟᱜ ᱡᱟᱢᱛᱟᱲᱟ ᱡᱤᱞᱟ ᱨᱮᱱᱟᱜ ᱢᱤᱫᱴᱮᱡ ᱵᱟᱫᱰᱤ ᱟᱛᱳ ᱠᱷᱚᱱ ᱢᱤᱫᱴᱮᱡ ᱡᱟᱛᱨᱟ ᱯᱨᱳᱜᱨᱟᱢ ᱨᱮᱱᱟᱜ ᱯᱳᱥᱴᱟᱨ ᱦᱮᱡ ᱪᱩᱠᱟᱹᱣ ᱠᱟᱱᱟ᱾ ᱟᱨ ᱚᱱᱟ ᱯᱳᱥᱴᱟᱨ ᱫᱚ ᱱᱟᱭᱤᱴ ᱫᱷᱟᱢᱟᱠᱟ ᱵᱟᱝ ᱠᱟᱛᱮ ᱰᱮ ᱫᱷᱟᱢᱟᱠᱟ ᱦᱩᱭᱩᱜ ᱠᱟᱱᱟ ᱜᱟᱛᱮ ᱠᱚ᱾ ᱚᱸᱰᱮ ᱫᱚ ᱫᱤᱱ ᱡᱟᱛᱨᱟ ᱦᱩᱭᱩᱜ ᱠᱟᱱᱟ᱾ ᱟᱭᱢᱟ ᱜᱟᱱ ᱦᱚᱲ ᱫᱚ ᱥᱟᱭᱟᱫ ᱱᱚᱣᱟ ᱟᱸᱡᱚᱢ ᱠᱟᱛᱮ ᱵᱚᱞᱮ ᱦᱟᱦᱟᱲᱟ ᱜᱮᱯᱮ ᱵᱩᱡᱷᱟᱹᱣ ᱛᱟᱵᱚᱱᱟ ᱠᱤ ᱱᱚᱣᱟ ᱫᱚ ᱪᱮᱫ ᱞᱮᱠᱟᱱ ᱠᱟᱛᱷᱟᱢ ᱨᱚᱲ ᱦᱚᱪᱚᱭᱮᱫᱟ, ᱞᱮᱠᱤᱱ ᱱᱚᱣᱟ ᱫᱚ ᱥᱟᱹᱨᱤ ᱠᱟᱛᱷᱟ ᱠᱟᱱᱟ᱾ ᱟᱵᱚᱨᱮᱱ ᱡᱟᱦᱟᱸ ᱥᱟᱹᱜᱩᱱ ᱥᱴᱟᱨ ᱚᱯᱮᱨᱟ ᱨᱮᱱ ᱡᱟᱦᱟᱸ ᱛᱤᱱᱟᱹᱜ ᱜᱮ ᱟᱨᱴᱤᱥᱴ ᱠᱚ ᱛᱟᱦᱮᱸ ᱞᱮᱱᱟ, ᱩᱱᱠᱩ ᱚᱱᱟ ᱡᱟᱭᱜᱟ ᱠᱚ ᱯᱚᱦᱚᱸᱪᱟᱣ ᱪᱩᱠᱟᱹᱣ ᱠᱟᱱᱟ ᱵᱟᱫᱰᱤ, ᱪᱟᱞᱱᱟ ᱵᱟᱫᱰᱤ, ᱚᱸᱰᱮ ᱠᱚ ᱯᱚᱦᱚᱸᱪᱟᱣ ᱪᱩᱠᱟᱹᱣ ᱠᱟᱱᱟ ᱜᱟᱛᱮ ᱠᱚ᱾ ᱟᱨ ᱯᱨᱳᱜᱨᱟᱢ ᱥᱴᱟᱨᱴ ᱦᱚᱸ ᱥᱴᱟᱨᱴ ᱪᱩᱠᱟᱹᱣ ᱠᱟᱱᱟ, ᱪᱮᱫᱟᱜ ᱥᱮ ᱛᱤᱦᱤᱧᱟᱜ ᱛᱟᱹᱨᱤᱠᱷ ᱨᱮᱜᱮ 20/1/2026 ᱦᱤᱞᱳᱜ ᱜᱮ ᱱᱚᱣᱟ ᱯᱨᱳᱜᱨᱟᱢ ᱫᱚ ᱢᱮᱱᱟᱜᱼᱟ᱾ ᱟᱨ ᱱᱚᱰᱮ ᱡᱟᱦᱟᱸ ᱛᱤᱱᱟᱹᱜ ᱥᱴᱟᱨ ᱠᱚ ᱯᱚᱦᱚᱸᱪᱟᱣ ᱠᱟᱱᱟ, ᱩᱱᱠᱩ ᱦᱚᱸ ᱯᱨᱳᱜᱨᱟᱢ ᱫᱚᱠᱚ ᱥᱴᱟᱨᱴ ᱪᱩᱠᱟᱹᱣ ᱠᱟᱜ ᱜᱟᱛᱮ ᱠᱚ᱾ ᱟᱨ ᱚᱸᱰᱮ ᱨᱮᱱ ᱠᱚᱢᱤᱴᱤ ᱡᱟᱦᱟᱸ ᱛᱤᱱᱟᱹᱜ ᱜᱮᱵᱚᱱ ᱥᱟᱨᱦᱟᱣ ᱠᱚ, ᱚᱱᱟ ᱦᱚᱸ ᱠᱚᱢ ᱦᱩᱭᱩᱜᱼᱟ ᱜᱟᱛᱮ ᱠᱚ᱾ ᱪᱮᱫᱟᱜ ᱥᱮ ᱡᱟᱛᱨᱟ ᱯᱨᱳᱜᱨᱟᱢ ᱡᱟᱦᱟᱸ ᱱᱟᱭᱤᱴ ᱨᱮ ᱦᱩᱭᱩᱜ ᱠᱟᱱ ᱛᱟᱦᱮᱱᱟ, ᱚᱱᱟ ᱴᱟᱭᱤᱢ ᱨᱮ ᱟᱭᱢᱟ ᱜᱟᱱ ᱵᱟᱹᱲᱤᱡ ᱠᱟᱢ ᱦᱩᱭᱩᱜ ᱠᱟᱱ ᱛᱟᱦᱮᱱᱟ᱾ ᱟᱭᱢᱟ ᱜᱟᱱ ᱦᱚᱲ ᱟᱠᱚᱣᱟᱜ ᱵᱟᱹᱲᱤᱡ ᱢᱚᱠᱥᱚᱫ ᱠᱮ ᱥᱟᱛ ᱡᱟᱛᱨᱟ ᱴᱟᱺᱰᱤ ᱠᱚ ᱯᱚᱦᱚᱸᱪᱟᱜ ᱠᱟᱱ ᱛᱟᱦᱮᱱᱟ᱾ ᱟᱨ ᱟᱭᱢᱟ ᱦᱚᱲ ᱥᱟᱶᱛᱮ ᱟᱭᱢᱟ ᱞᱮᱠᱟᱱ ᱵᱟᱹᱲᱤᱡ ᱦᱚᱸ ᱦᱩᱭ ᱪᱩᱠᱟᱹᱣ ᱠᱟᱱᱟ, ᱟᱵᱚ ᱱᱤᱭᱩᱡᱽ ᱠᱮ ᱢᱟᱫᱷᱭᱚᱢ ᱛᱮᱵᱚᱱ ᱟᱸᱡᱚᱢ ᱪᱩᱠᱟᱹᱣ ᱠᱟᱜ ᱜᱟᱛᱮ ᱠᱚ᱾ ᱞᱮᱠᱤᱱ ᱛᱤᱦᱤᱧ ᱱᱚᱰᱮ ᱨᱮᱱ ᱡᱟᱦᱟᱸ ᱠᱚᱲᱟ ᱠᱚ ᱛᱟᱦᱮᱸ ᱞᱮᱱ, ᱩᱱᱠᱩᱣᱟᱜ ᱠᱩᱨᱩᱢᱩᱴᱩ ᱛᱮ ᱢᱤᱫᱴᱮᱱ ᱱᱟᱭᱟ ᱤᱱᱤᱥᱤᱭᱮᱴᱤᱵᱷ, ᱱᱟᱭᱟ ᱠᱟᱫᱟᱢ ᱠᱚ ᱩᱴᱷᱟᱹᱣ ᱠᱟᱜᱼᱟ᱾ ᱟᱨ ᱚᱱᱟ ᱫᱚ ᱢᱤᱫᱴᱮᱱ ᱥᱟᱨᱟᱦᱱᱤᱭᱚ ᱠᱟᱫᱟᱢ ᱠᱟᱱᱟ, ᱟᱵᱚᱣᱟᱜ ᱥᱚᱢᱟᱡᱽ ᱞᱟᱹᱜᱤᱫ ᱢᱤᱫᱴᱮᱱ ᱠᱟᱫᱟᱢ ᱢᱮᱱᱟᱜᱼᱟ ᱜᱟᱛᱮ ᱠᱚ, ᱱᱚᱣᱟ ᱫᱚᱵᱚᱱ ᱢᱮᱱ ᱫᱟᱲᱮᱭᱟᱜᱼᱟ᱾ ᱪᱮᱫᱟᱜ ᱥᱮ ᱡᱟᱛᱨᱟ ᱯᱨᱳᱜᱨᱟᱢ ᱫᱚ ᱦᱟᱢᱮᱥᱟ ᱱᱟᱭᱤᱴ ᱨᱮᱜᱮᱵᱚᱱ ᱟᱸᱡᱚᱢ ᱠᱟᱜᱼᱟ᱾ ᱛᱤᱦᱤᱧ ᱦᱟᱹᱵᱤᱡ ᱛᱮ ᱡᱚᱵ ᱠᱷᱚᱱ ᱤᱧ ᱟᱸᱡᱚᱢ ᱠᱟᱜᱼᱟ, ᱱᱟᱭᱤᱴ ᱨᱮᱜᱮᱧ ᱟᱸᱡᱚᱢ ᱠᱟᱜᱼᱟ᱾ ᱞᱮᱠᱤᱱ ᱥᱚᱢᱚᱭ ᱠᱮ ᱥᱟᱛᱷ ᱵᱚᱫᱞᱱᱟ ᱡᱟᱹᱨᱩᱨᱤ ᱦᱮ, ᱵᱚᱫᱞᱟᱣ ᱡᱟᱹᱨᱩᱨᱤ ᱜᱮᱭᱟ᱾ ᱟᱨ ᱚᱱᱟ ᱵᱚᱫᱞᱟᱣ ᱜᱮ ᱥᱟᱭᱟᱫ ᱦᱮᱡ ᱪᱩᱠᱟᱹᱣ ᱠᱟᱱᱟ ᱜᱟᱛᱮ ᱠᱚ᱾ ᱟᱨ ᱱᱤᱛᱚᱜ ᱫᱚ ᱡᱟᱛᱨᱟ ᱯᱨᱳᱜᱨᱟᱢ ᱛᱤᱦᱤᱧ ᱟᱜᱟᱨ ᱚᱱᱟ ᱪᱟᱞᱱᱟ ᱵᱟᱫᱽᱨᱤ ᱨᱮᱵᱚᱱ ᱧᱮᱞ ᱧᱟᱢᱟ, ᱫᱤᱱ ᱨᱮ ᱯᱨᱳᱜᱨᱟᱢ ᱦᱩᱭᱩᱜᱼᱟ, ᱛᱚ ᱱᱩᱠᱩ ᱧᱮᱞ ᱠᱟᱛᱮ ᱡᱟᱦᱟᱸ ᱛᱤᱱᱟᱹᱜ ᱜᱮ ᱡᱟᱛᱨᱟ ᱠᱚᱢᱤᱴᱤ ᱟᱨ ᱢᱮᱱᱟᱜ ᱠᱚᱣᱟ, ᱡᱟᱛᱨᱟ ᱡᱟᱦᱟᱸᱭ ᱠᱚ ᱟᱹᱜᱩ ᱵᱟᱲᱟᱭᱟ, ᱩᱱᱠᱩ ᱦᱚᱸᱠᱚ ᱠᱳᱥᱤᱥ ᱛᱟᱵᱚᱱᱟ ᱠᱤ ᱡᱟᱛᱨᱟ ᱫᱤᱱ ᱨᱮ ᱦᱩᱭᱩᱜ ᱢᱟ᱾ ᱪᱮᱫᱟᱜ ᱥᱮ ᱥᱩᱨᱪᱷᱤᱛ ᱛᱟᱹᱨᱤᱠᱟ ᱛᱮ ᱦᱩᱭᱩᱜᱼᱟ᱾ ᱟᱵᱚᱨᱮᱱ ᱡᱟᱦᱟᱸ ᱛᱤᱱᱟᱹᱜ ᱜᱮ ᱚᱸᱰᱮ ᱠᱚ ᱯᱳᱸᱪᱷᱟᱜ ᱛᱟᱵᱚᱱᱟ, ᱠᱩᱲᱤ ᱜᱤᱫᱟᱹᱨ ᱠᱚ, ᱥᱟᱛ ᱨᱮ ᱠᱚᱲᱟ ᱜᱤᱫᱟᱹᱨ ᱠᱚ, ᱡᱟᱦᱟᱸᱭ ᱠᱚ ᱯᱳᱸᱪᱷᱟᱜ ᱛᱟᱵᱚᱱ, ᱡᱚᱛᱚ ᱜᱮ ᱥᱩᱨᱪᱷᱤᱛ ᱠᱚ ᱨᱩᱣᱟᱹᱲ ᱛᱟᱵᱚᱱᱟ, ᱡᱟᱦᱟᱸ ᱞᱮᱠᱟᱱᱟᱜ ᱜᱷᱚᱴᱱᱟ ᱵᱟᱝ ᱦᱩᱭᱩᱜᱼᱟ᱾ ᱛᱚ ᱱᱚᱜᱼᱚᱭ ᱱᱚᱣᱟ ᱠᱷᱟᱹᱛᱤᱨ ᱜᱮ ᱜᱟᱛᱮ ᱠᱚ, ᱡᱟᱦᱟᱸ ᱛᱤᱱᱟᱹᱜ ᱡᱟᱛᱨᱟ ᱯᱟᱨᱴᱤ ᱡᱟ ᱡᱟᱛᱨᱟ ᱯᱮ ᱟᱹᱜᱩᱭᱟ, ᱟᱯᱮ ᱦᱚᱸ ᱱᱚᱣᱟ ᱧᱮᱞ ᱠᱟᱛᱮ ᱛᱷᱚᱲᱟ ᱜᱟᱱ ᱥᱤᱠᱷ ᱦᱟᱛᱟᱣ ᱨᱮᱱᱟᱜ ᱡᱚᱨᱩᱨᱟᱛ ᱢᱮᱱᱟᱜᱼᱟ᱾ ᱜᱟᱛᱮ ᱠᱚ, ᱡᱟᱛᱨᱟ ᱯᱨᱳᱜᱨᱟᱢ ᱥᱮ ᱡᱟᱛᱨᱟ ᱯᱟᱨᱴᱤ ᱣᱟᱞᱟ ᱫᱚ ᱟᱠᱚ ᱛᱮ ᱦᱮᱡ ᱠᱟᱛᱮ ᱯᱨᱳᱜᱨᱟᱢ ᱫᱚ ᱵᱟᱠᱚ ᱩᱫᱩᱜ ᱟᱵᱚᱱ ᱠᱟᱱᱟ᱾ ᱟᱵᱚ ᱚᱱᱟ ᱞᱟᱹᱜᱤᱫ ᱤᱱᱵᱷᱮᱥᱴᱢᱮᱱᱴ ᱦᱩᱭᱩᱜ ᱠᱟᱱ ᱛᱟᱵᱚᱱᱟ, ᱟᱵᱚ ᱯᱚᱭᱥᱟ ᱩᱱᱠᱩ ᱵᱚᱱ ᱮᱢᱟ ᱠᱚ ᱠᱟᱱᱟ, ᱩᱱᱠᱩ ᱵᱚᱱ ᱤᱱᱵᱷᱟᱭᱤᱴ ᱮᱫ ᱠᱚᱣᱟ ᱠᱤ ᱱᱚᱣᱟ ᱛᱟᱹᱨᱤᱠᱷ ᱨᱮ ᱱᱤᱱᱟᱹᱜ ᱠᱷᱚᱱ ᱱᱤᱱᱟᱹᱜ ᱵᱟᱡᱟ ᱦᱟᱹᱵᱤᱡ ᱟᱨᱮ ᱡᱟᱛᱨᱟ ᱯᱨᱳᱜᱨᱟᱢ ᱪᱟᱹᱦᱤ, ᱩᱱᱠᱩ ᱯᱚᱭᱥᱟ ᱵᱚᱱ ᱮᱢᱟ ᱠᱚ ᱠᱟᱱᱟ ᱚᱱᱟ ᱵᱚᱫᱚᱞ ᱛᱮ᱾ ᱛᱚ ᱟᱜᱟᱨ ᱚᱱᱟ ᱯᱚᱭᱥᱟ ᱜᱮ ᱟᱵᱚ ᱵᱚᱱ ᱮᱢᱟ ᱠᱚ ᱠᱟᱱᱟ, ᱯᱷᱨᱤ ᱛᱮ ᱛᱚ ᱵᱟᱠᱚ ᱩᱫᱩᱜ ᱟᱵᱚᱱ ᱠᱟᱱᱟ, ᱛᱚ ᱚᱱᱟ ᱯᱚᱭᱥᱟ ᱟᱜᱟᱨ ᱟᱢᱮ ᱮᱢᱟᱭ ᱠᱟᱱᱟ, ᱛᱚ ᱚᱱᱟ ᱯᱚᱭᱥᱟ ᱮᱢ ᱠᱟᱛᱮ ᱜᱮ ᱟᱢ ᱫᱤᱱ ᱨᱮ ᱡᱟᱛᱨᱟ ᱦᱚᱪᱚᱭ ᱢᱮ᱾ ᱜᱟᱛᱮ ᱠᱚ, ᱛᱤᱦᱤᱧ ᱡᱮᱞᱮᱠᱟ ᱱᱚᱣᱟ ᱵᱟᱫᱽᱰᱤ ᱡᱟᱢᱛᱟᱲᱟ ᱠᱷᱚᱱ ᱡᱮ ᱠᱷᱚᱵᱚᱨ ᱦᱤᱡᱩᱜ ᱠᱟᱱᱟ, ᱟᱹᱰᱤ ᱜᱮ ᱥᱟᱨᱟᱦᱱᱤᱭᱟᱹ ᱠᱟᱱᱟ᱾ ᱜᱟᱛᱮ ᱠᱚ, ᱟᱯᱮ ᱱᱚᱣᱟ ᱯᱳᱥᱴᱟᱨ ᱦᱚᱸ ᱯᱮ ᱧᱮᱞ ᱫᱟᱲᱮᱭᱟᱜᱼᱟ ᱥᱟᱭᱤᱰ ᱨᱮ, ᱠᱤ ᱱᱚᱣᱟ ᱡᱟᱛᱨᱟ ᱫᱚ ᱫᱤᱱ ᱨᱮᱜᱮ ᱦᱩᱭᱩᱜ ᱠᱟᱱᱟ᱾ ᱜᱟᱛᱮ ᱠᱚ, ᱦᱟᱞᱟᱸᱠᱤ ᱟᱭᱢᱟ ᱜᱟᱱ ᱦᱚᱲ ᱫᱚ ᱦᱟᱸᱜ ᱱᱚᱣᱟ ᱧᱮᱞ ᱠᱟᱛᱮ ᱫᱚ ᱟᱹᱰᱤ ᱫᱩᱠ ᱠᱚ ᱵᱩᱡᱷᱟᱹᱣᱟ᱾ ᱡᱟᱦᱟᱸᱭ ᱜᱟᱞᱟᱛ ᱤᱱᱴᱮᱱᱥᱚᱱ, ᱜᱟᱞᱟᱛ ᱢᱟᱠᱥᱚᱫ ᱞᱮ ᱠᱟᱛᱮ ᱩᱱᱠᱩ ᱫᱚᱠᱚ ᱪᱟᱞᱟᱜ ᱠᱟᱱ ᱛᱟᱦᱮᱱᱟ ᱡᱟᱛᱨᱟ ᱧᱮᱞ, ᱩᱱᱠᱩ ᱫᱚ ᱥᱟᱭᱟᱫ ᱟᱹᱰᱤ ᱫᱩᱠ ᱠᱚ ᱵᱩᱡᱷᱟᱹᱣᱟ ᱠᱤ ᱱᱚᱣᱟ ᱯᱳᱥᱴᱟᱨ ᱧᱮᱞ ᱠᱟᱛᱮ ᱥᱮ ᱱᱚᱣᱟ ᱵᱷᱤᱰᱤᱭᱳ ᱧᱮᱞ ᱠᱟᱛᱮ ᱠᱤ ᱱᱚᱣᱟ ᱫᱚ ᱪᱮᱫ ᱞᱮᱠᱟᱱ ᱠᱟᱛᱷᱟ ᱦᱩᱭᱱᱟ, ᱱᱚᱣᱟ ᱫᱚ ᱪᱮᱫ ᱞᱮᱠᱟᱱ ᱠᱟᱛᱷᱟ ᱦᱩᱭᱱᱟ, ᱱᱚᱝᱠᱟ ᱫᱚ ᱚᱠᱚᱭ ᱵᱚᱞᱮ ᱢᱟᱡᱟ ᱵᱟᱝ ᱵᱩᱡᱷᱟᱹᱜᱼᱟ ᱡᱟᱛᱨᱟ ᱧᱮᱞ ᱨᱮᱫᱚ᱾ ᱜᱟᱛᱮ ᱠᱚ, ᱟᱜᱟᱨ ᱟᱢ ᱦᱟᱨᱮᱠ ᱡᱟᱭᱜᱟ ᱨᱮ ᱦᱟᱨᱮᱠ ᱪᱤᱡᱽ ᱤᱱᱡᱚᱭ ᱠᱟᱛᱮᱢ ᱧᱮᱞᱟ, ᱛᱚ ᱡᱟᱦᱟᱸ ᱞᱮᱠᱟ ᱜᱮ ᱯᱨᱳᱜᱨᱟᱢ ᱛᱟᱦᱮᱱ, ᱞᱟᱭᱴᱤᱝ ᱨᱮᱱᱟᱜ ᱫᱤᱱ ᱨᱮᱫᱚ ᱤᱥᱩ ᱦᱩᱭ ᱫᱟᱲᱮᱭᱟᱜᱼᱟ ᱛᱷᱚᱲᱟ ᱵᱚᱦᱚᱛ, ᱞᱮᱠᱤᱱ ᱡᱟᱛᱨᱟ ᱫᱚ ᱥᱮᱢ ᱦᱤᱨᱳ ᱜᱮᱠᱚ ᱛᱟᱦᱮᱱᱟ, ᱥᱮᱢ ᱠᱟᱦᱟᱱᱤ ᱜᱮ ᱛᱟᱦᱮᱱᱟ᱾ ᱟᱨ ᱱᱟᱭᱤᱴ ᱠᱷᱚᱱ ᱟᱞᱟᱣᱮ, ᱢᱚᱛᱞᱚᱵ ᱱᱟᱭᱤᱴ ᱠᱷᱚᱱ ᱫᱤᱱ ᱨᱮᱜᱮ ᱡᱟᱫᱟ ᱢᱚᱛᱞᱚᱵ ᱢᱟᱡᱟ ᱫᱚ ᱵᱩᱡᱷᱟᱹᱜ ᱛᱟᱦᱮᱱᱟ ᱟᱜᱟᱨ ᱟᱢ ᱡᱟᱛᱨᱟ ᱧᱮᱞᱮᱢ ᱥᱮᱱ ᱠᱟᱱᱟ ᱛᱟᱵ᱾ ᱟᱜᱟᱨ ᱟᱢᱟᱜ ᱤᱱᱴᱮᱱᱥᱚᱱ, ᱟᱢᱟᱜ ᱡᱟᱦᱟᱸ ᱢᱚᱠᱥᱚᱫ ᱢᱮᱱᱟᱜᱼᱟ, ᱚᱱᱟ ᱟᱞᱟᱜᱽ ᱢᱮᱱᱟᱜ ᱛᱟᱢᱟ, ᱛᱚ ᱟᱢ ᱞᱟᱹᱜᱤᱫ ᱡᱟᱛᱨᱟ ᱯᱨᱳᱜᱨᱟᱢ ᱫᱚ ᱵᱟᱹᱱᱩᱜᱼᱟ, ᱟᱢ ᱫᱚ ᱡᱟᱛᱨᱟ ᱧᱮᱞ ᱞᱟᱭᱚᱠ ᱫᱚ ᱵᱟᱹᱱᱩᱢᱟ᱾ ᱜᱟᱛᱮ ᱠᱚ, ᱛᱤᱦᱤᱧ ᱟᱵᱚᱣᱟᱜ ᱡᱟᱛᱨᱟ ᱟᱵᱚᱣᱟᱜ ᱥᱚᱢᱟᱡᱽ ᱨᱮᱱᱟᱜ ᱠᱟᱦᱟᱱᱤ ᱠᱚ ᱩᱫᱩᱜ ᱮᱫᱟ, ᱟᱵᱚᱣᱟᱜ ᱥᱚᱢᱟᱡᱽ ᱨᱮᱱᱟᱜ ᱟᱹᱨᱥᱤ ᱠᱟᱱᱟ᱾ ᱛᱮᱦᱮᱧ ᱟᱵᱚᱣᱟᱜ ᱥᱚᱢᱟᱡᱽ ᱨᱮ ᱪᱮᱫ ᱞᱮᱠᱟ ᱦᱩᱭᱩᱜ ᱠᱟᱱᱟ᱾ ᱱᱚᱰᱮ ᱫᱚ ᱚᱠᱚᱭ ᱢᱟᱨᱟᱝ ᱢᱟᱨᱟᱝ ᱪᱤᱡᱽ ᱫᱚ ᱟᱵᱚᱣᱟᱜ ᱡᱟᱛᱨᱟ ᱨᱮ ᱵᱟᱝ ᱛᱟᱦᱮᱱ ᱠᱟᱱᱟ᱾ ᱟᱵᱚᱣᱟᱜ ᱥᱟᱱᱛᱟᱞ ᱥᱚᱢᱟᱡᱽ ᱨᱮ ᱛᱮᱦᱮᱧ ᱪᱮᱫ ᱞᱮᱠᱟᱱᱟᱜ ᱜᱷᱚᱴᱱᱟ, ᱟᱵᱚᱨᱮᱱ ᱡᱟᱦᱟᱸ ᱭᱩᱣᱟ ᱯᱤᱲᱦᱤ ᱪᱮᱫ ᱞᱮᱠᱟ ᱟᱵᱚ ᱥᱟᱶᱛᱮ ᱵᱟᱹᱲᱤᱡ ᱠᱚ ᱠᱟᱹᱢᱤᱭᱮᱫᱟ, ᱟᱵᱚᱨᱮᱱ ᱜᱚ ᱵᱟᱵᱟ ᱥᱟᱶᱛᱮ ᱪᱮᱫ ᱞᱮᱠᱟ ᱵᱟᱹᱲᱤᱡ ᱦᱩᱭᱩᱜ ᱠᱟᱱᱟ, ᱱᱚᱜᱼᱚᱭ ᱱᱚᱣᱟ ᱪᱤᱡᱽ ᱟᱵᱚᱣᱟᱜ ᱡᱟᱛᱨᱟ ᱨᱮᱠᱚ ᱩᱫᱩᱜ ᱮᱫᱟ᱾ ᱞᱮᱠᱤᱱ ᱡᱟᱛᱨᱟ ᱡᱟᱦᱟᱸᱭ ᱧᱮᱞᱟ, ᱡᱟᱛᱨᱟ ᱡᱟᱦᱟᱸᱭ ᱵᱩᱡᱷᱟᱹᱣᱟ, ᱩᱱᱤ ᱞᱟᱹᱜᱤᱫ ᱠᱟᱱᱟ ᱜᱟᱛᱮ ᱠᱚ᱾ ᱟᱵᱚᱣᱟᱜ ᱠᱟᱹᱦᱱᱤ ᱜᱮ ᱟᱵᱚ ᱜᱮ ᱵᱟᱵᱚᱱ ᱧᱮᱞ ᱮᱫᱟ, ᱟᱵᱚᱣᱟᱜ ᱢᱚᱠᱥᱚᱫ ᱜᱮ ᱟᱞᱟᱜᱽ ᱛᱟᱦᱮᱱ ᱠᱟᱱᱟ᱾ ᱵᱟᱥ ᱡᱟᱛᱨᱟ ᱯᱟᱛᱟ ᱠᱷᱚᱱ, ᱡᱟᱛᱨᱟ ᱯᱨᱳᱜᱨᱟᱢ ᱠᱷᱚᱱ ᱢᱚᱛᱞᱚᱵ ᱢᱮᱱᱟᱜᱼᱟ᱾ ᱜᱟᱛᱮ ᱠᱚ, ᱡᱟᱛᱨᱟ ᱯᱨᱳᱜᱨᱟᱢ ᱫᱚ ᱵᱟᱝ, ᱚᱱᱟ ᱠᱟᱹᱦᱱᱤ ᱠᱷᱚᱱ ᱢᱚᱛᱞᱚᱵ ᱫᱚᱦᱚᱭ ᱛᱟᱵᱚᱱ ᱯᱮ᱾ ᱛᱮᱦᱮᱧ ᱟᱵᱚᱣᱟᱜ ᱢᱮᱱ ᱟᱠᱚ, ᱟᱜᱟᱨ ᱟᱢ ᱟᱹᱨᱥᱤ ᱜᱮ ᱵᱟᱢ ᱧᱮᱞᱟ, ᱛᱚ ᱟᱯᱱᱮ ᱟᱯ ᱨᱮᱭᱟᱜ ᱤᱢᱯᱨᱩᱵᱷᱢᱮᱱᱴ ᱪᱮᱠᱟᱛᱮᱢ ᱟᱹᱜᱩᱭᱟ? ᱟᱢ ᱛᱮᱦᱮᱧ ᱟᱯᱱᱮ ᱟᱯ ᱨᱮ, ᱟᱢᱟᱜ ᱯᱷᱮᱥ ᱨᱮ ᱜᱞᱮᱡᱤᱝ ᱟᱹᱜᱩᱭ ᱨᱮᱭᱟᱜ ᱢᱮᱱᱟᱜ ᱛᱟᱢᱟ, ᱤᱢᱯᱨᱩᱵᱷᱢᱮᱱᱴ ᱟᱹᱜᱩᱭ ᱨᱮᱭᱟᱜ ᱢᱮᱱᱟᱜ ᱛᱟᱢᱟ, ᱛᱚ ᱪᱤᱠᱟᱛᱮᱢ ᱤᱢᱯᱨᱩᱵᱷᱟ ᱡᱟᱵ ᱛᱟᱠ ᱟᱢ ᱟᱢᱟᱜ ᱯᱷᱮᱥ ᱟᱭᱱᱟ ᱨᱮ ᱵᱟᱢ ᱧᱮᱞᱟ? ᱛᱚ ᱡᱟᱥᱴ ᱞᱟᱭᱤᱠ ᱜᱟᱛᱮ ᱠᱚ, ᱱᱚᱝᱠᱟ ᱜᱮ ᱦᱩᱭᱩᱜ ᱠᱟᱱᱟ ᱠᱤ ᱡᱟᱛᱨᱟ ᱯᱨᱳᱜᱨᱟᱢ ᱥᱮ ᱡᱟᱦᱟᱸ ᱛᱤᱱᱟᱹᱜ ᱜᱮ ᱥᱟᱱᱛᱟᱞᱤ ᱯᱷᱤᱞᱢ ᱮᱞᱵᱟᱢ ᱟᱵᱚᱣᱟᱜ ᱠᱟᱹᱦᱱᱤ ᱯᱚᱨ ᱜᱮ ᱟᱫᱷᱟᱨᱤᱛ ᱢᱮᱱᱟᱜᱼᱟ᱾ ᱱᱚᱰᱮ ᱫᱚ ᱠᱳᱭ ᱯᱷᱮᱠ ᱠᱟᱹᱦᱱᱤ ᱫᱚ ᱵᱟᱝ ᱛᱟᱦᱮᱱ ᱠᱟᱱᱟ, ᱠᱳᱭ ᱱᱚᱰᱮ ᱫᱚ ᱵᱟᱱᱟᱣᱴᱤ ᱠᱟᱹᱦᱱᱤ ᱫᱚ ᱵᱟᱝ ᱛᱟᱦᱮᱱ ᱠᱟᱱᱟ᱾ ᱛᱮᱦᱮᱧ ᱟᱵᱚ ᱥᱟᱶᱛᱮ ᱪᱮᱫ ᱦᱩᱭᱩᱜ ᱠᱟᱱᱟ, ᱟᱵᱚ ᱥᱟᱱᱛᱟᱞ ᱥᱚᱢᱟᱡᱽ ᱨᱮᱱ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱩᱱᱠᱩ ᱪᱮᱫ ᱞᱮᱠᱟ ᱠᱚ ᱵᱤᱛᱟᱹᱣ ᱮᱫᱟ ᱟᱨ ᱪᱮᱫ ᱞᱮᱠᱟᱱᱟᱜ ᱜᱷᱚᱴᱱᱟ ᱡᱟᱫᱟᱛᱟᱨ ᱦᱩᱭᱩᱜ ᱠᱟᱱᱟ, ᱚᱱᱟ ᱛᱮᱦᱮᱧ ᱟᱵᱚ ᱡᱟᱛᱨᱟ ᱯᱨᱳᱜᱨᱟᱢ ᱨᱮᱵᱚᱱ ᱧᱮᱞ ᱧᱟᱢ ᱮᱫᱟ᱾ ᱛᱚ ᱜᱟᱛᱮ ᱠᱚ, ᱡᱟᱛᱨᱟ ᱯᱨᱳᱜᱨᱟᱢ ᱧᱮᱞ ᱛᱟᱵᱚᱱ ᱯᱮ, ᱮᱱᱡᱚᱭ ᱛᱟᱵᱚᱱ ᱯᱮ ᱟᱨ ᱵᱮᱥᱛᱮ ᱡᱟᱛᱨᱟ ᱧᱮᱞ ᱛᱟᱵᱚᱱ ᱯᱮ, ᱪᱮᱫᱟᱜ ᱥᱮ ᱡᱟᱛᱨᱟ ᱨᱮ ᱟᱵᱚᱣᱟᱜ ᱠᱟᱹᱦᱱᱤ ᱜᱮ ᱢᱮᱱᱟᱜᱼᱟ, ᱟᱵᱚ ᱥᱟᱶᱛᱮ ᱪᱮᱫ ᱞᱮᱠᱟ ᱜᱷᱚᱴᱱᱟ ᱜᱷᱟᱴᱟᱜ ᱠᱟᱱᱟ ᱰᱮ ᱵᱟᱭ ᱰᱮ, ᱚᱱᱟ ᱠᱚᱜᱮ ᱡᱚᱛᱚ ᱪᱤᱡᱽ ᱵᱚᱱ ᱧᱮᱞ ᱧᱟᱢᱟ᱾ ᱛᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱯᱮ ᱯᱮ ᱵᱟᱲᱟᱭ ᱠᱮᱫᱟ ᱠᱤ ᱱᱤᱛᱚᱜ ᱫᱚ ᱱᱟᱭᱤᱴ ᱫᱷᱟᱢᱟᱠᱟ ᱥᱤᱯᱴ ᱮᱱᱟ ᱰᱮ ᱫᱷᱟᱢᱟᱠᱟ ᱨᱮ᱾ ᱛᱚ ᱛᱤᱱᱟᱹᱜ ᱦᱚᱲ ᱱᱚᱣᱟ ᱤᱫᱤ ᱠᱟᱛᱮ ᱟᱯᱮ ᱠᱷᱩᱥ ᱢᱮᱱᱟᱜ ᱯᱮᱭᱟ, ᱨᱟᱹᱥᱠᱟᱹ ᱯᱮ ᱵᱩᱡᱷᱟᱹᱣ ᱠᱟᱫ ᱛᱟᱵᱚᱱᱟ, ᱠᱚᱢᱮᱱᱴ ᱨᱮ ᱦᱟᱸᱜ ᱡᱟᱹᱨᱩᱲ ᱯᱮ ᱚᱞ ᱛᱟᱵᱚᱱᱟ᱾ ᱜᱟᱛᱮ ᱠᱚ, ᱤᱧ ᱵᱟᱲᱟᱭ ᱜᱮᱭᱟ ᱚᱠᱟ ᱞᱮᱠᱟᱱ ᱦᱚᱲ ᱠᱚᱢᱮᱱᱴ ᱨᱮ ᱢᱚᱛᱞᱚᱵ ᱨᱟᱹᱥᱠᱟᱹ ᱯᱮ ᱵᱩᱡᱷᱟᱹᱣ ᱠᱟᱛᱮ ᱯᱮ ᱚᱞ ᱛᱟᱵᱚᱱᱟ, ᱟᱨ ᱚᱠᱟ ᱞᱮᱠᱟᱱ ᱦᱚᱲ ᱟᱯᱮ ᱵᱟᱹᱲᱤᱡ ᱯᱮ ᱵᱩᱡᱷᱟᱹᱣ ᱠᱟᱜᱼᱟ, ᱱᱚᱣᱟ ᱦᱚᱸ ᱤᱧ ᱫᱚ ᱛᱷᱚᱲᱟ ᱵᱚᱦᱩᱛ ᱟᱱᱫᱟᱡᱟ ᱫᱚ ᱢᱮᱱᱟᱜ ᱛᱤᱧ ᱜᱮᱭᱟ, ᱞᱮᱠᱤᱱ ᱟᱯᱮᱭᱟᱜ ᱚᱯᱤᱱᱤᱭᱚᱱ ᱨᱮᱱᱟᱜ ᱣᱮᱴ ᱢᱮᱱᱟᱜᱼᱟ ᱜᱟᱛᱮ ᱠᱚ᱾ ᱛᱤᱦᱤᱧ ᱟᱵᱚᱣᱟᱜ ᱡᱟᱛᱨᱟ ᱯᱨᱳᱜᱨᱟᱢ ᱟᱜᱟᱨ ᱰᱮ ᱨᱮ ᱥᱤᱯᱴ ᱮᱱᱟ, ᱛᱚ ᱛᱤᱦᱤᱧ ᱢᱤᱫ ᱡᱟᱭᱜᱟ ᱨᱮ ᱦᱩᱭ ᱠᱟᱱᱟ, ᱡᱷᱟᱲᱠᱷᱚᱸᱰ ᱨᱮᱱᱟᱜ ᱯᱷᱟᱥᱴ ᱚᱱᱠᱟᱱᱟᱜ ᱡᱟᱭᱜᱟ ᱠᱟᱱᱟ ᱡᱟᱦᱟᱸ ᱨᱮᱫᱚ ᱰᱮ ᱡᱟᱛᱨᱟ ᱦᱩᱭᱩᱜ ᱠᱟᱱᱟ᱾ ᱱᱚᱣᱟ ᱧᱮᱞ ᱠᱟᱛᱮ ᱜᱟᱛᱮ ᱠᱚ, ᱡᱟᱦᱟᱸ ᱛᱤᱱᱟᱹᱜ ᱜᱮ ᱡᱟᱛᱨᱟ ᱦᱩᱭᱩᱜ ᱠᱟᱱᱟ ᱟᱵᱚᱣᱟᱜ ᱡᱷᱟᱲᱠᱷᱚᱸᱰ ᱨᱮ ᱥᱮ ᱡᱟᱦᱟᱸ ᱟᱞᱟᱜᱽ ᱡᱟᱭᱜᱟ ᱨᱮ, ᱡᱷᱟᱲᱠᱷᱚᱸᱰ, ᱵᱤᱦᱟᱨ, ᱩᱲᱤᱥᱥᱟ, ᱟᱥᱟᱢ, ᱡᱟᱦᱟᱸ ᱨᱮᱜᱮ ᱟᱵᱚ ᱥᱟᱱᱛᱟᱞ ᱢᱮᱱᱟᱜ ᱵᱚᱱᱟ, ᱚᱸᱰᱮ ᱡᱟᱛᱨᱟ ᱦᱩᱭᱩᱜᱼᱟ, ᱫᱚ ᱰᱮ ᱨᱮ ᱦᱩᱭᱩᱜᱼᱟ᱾ ᱜᱟᱛᱮ ᱠᱚ, ᱱᱚᱣᱟ ᱫᱚ ᱢᱤᱫᱴᱮᱡ ᱯᱮᱦᱞᱟ ᱠᱟᱫᱟᱢ ᱠᱟᱱ ᱛᱟᱠᱚᱣᱟ ᱱᱩᱠᱩ ᱡᱟᱦᱟᱸ ᱵᱟᱫᱰᱤ ᱡᱟᱢᱛᱟᱲᱟ ᱨᱮᱱ ᱠᱚᱲᱟ ᱠᱚᱣᱟᱜ ᱠᱩᱨᱩᱢᱩᱴᱩ ᱛᱮ ᱱᱚᱣᱟ ᱡᱟᱛᱨᱟ ᱡᱟᱦᱟᱸ ᱥᱴᱟᱨᱴ ᱠᱟᱱᱟ, ᱰᱮ ᱫᱷᱟᱢᱟᱠᱟ, ᱟᱹᱰᱤ ᱜᱮ ᱤᱢᱯᱚᱨᱴᱮᱱᱴ ᱢᱮᱱᱟᱜᱼᱟ ᱜᱟᱛᱮ ᱠᱚ᱾ ᱛᱚ ᱱᱚᱝᱠᱟ ᱜᱮ ᱦᱩᱭᱩᱜ ᱪᱟᱹᱦᱤ ᱦᱟᱨᱮᱠ ᱡᱟᱭᱜᱟ ᱨᱮ, ᱦᱟᱨᱮᱠ ᱡᱟᱭᱜᱟ ᱨᱮ ᱢᱚᱛᱞᱚᱵ ᱫᱤᱱ ᱨᱮᱜᱮ ᱡᱟᱛᱨᱟ ᱦᱩᱭᱩᱜ ᱪᱟᱹᱦᱤ᱾ ᱡᱟᱛᱨᱟ ᱯᱨᱳᱜᱨᱟᱢ ᱨᱮᱭᱟᱜ ᱢᱚᱠᱥᱚᱫ ᱫᱚ ᱥᱤᱨᱯ ᱱᱚᱣᱟ ᱛᱟᱦᱮᱱ ᱪᱟᱹᱦᱤ ᱠᱤ ᱡᱟᱛᱨᱟ ᱠᱮ ᱫᱣᱟᱨᱟ ᱟᱵᱚᱣᱟᱜ ᱥᱚᱢᱟᱡᱽ ᱠᱮ ᱵᱟᱨᱮ ᱛᱮ, ᱟᱵᱚ ᱥᱚᱢᱟᱡᱽ ᱨᱮᱱ ᱡᱟᱦᱟᱸ ᱦᱚᱲ ᱢᱮᱱᱟᱜ ᱠᱚᱣᱟ, ᱩᱱᱠᱩ ᱟᱵᱚ ᱪᱮᱫ ᱞᱮᱠᱟ ᱵᱚᱱ ᱡᱟᱜᱽᱨᱩᱠ ᱫᱟᱲᱮᱭᱟᱠᱚᱣᱟ, ᱱᱟ ᱠᱤ ᱥᱤᱨᱯ ᱯᱚᱭᱥᱟ ᱠᱟᱢᱟᱣ ᱨᱮᱭᱟᱜ, ᱱᱟ ᱠᱤ ᱥᱤᱨᱤᱯ ᱟᱵᱚ ᱫᱚ ᱥᱤᱨᱤᱯ ᱢᱤᱫᱴᱮᱡ ᱵᱤᱡᱽᱱᱮᱥ ᱢᱚᱰᱮᱞ ᱠᱟᱛᱮ ᱫᱚ ᱧᱮᱞ ᱠᱟᱛᱮ ᱫᱚ ᱵᱟᱝ ᱦᱩᱭᱩᱜᱼᱟ᱾ ᱟᱵᱚ ᱫᱚ ᱥᱤᱨᱤᱯ ᱡᱟᱛᱨᱟ ᱯᱨᱳᱜᱨᱟᱢ ᱟᱹᱜᱩ ᱨᱮᱱᱟᱜ ᱢᱟᱠᱥᱚᱫ ᱛᱟᱦᱮᱱ ᱪᱮ ᱠᱤ ᱟᱵᱚᱣᱟᱜ ᱥᱟᱱᱛᱟᱞ ᱥᱚᱢᱟᱡᱽ ᱪᱮᱫ ᱞᱮᱠᱟ ᱞᱟᱦᱟ ᱥᱮᱫ ᱵᱚᱱ ᱰᱮᱵᱷᱞᱚᱯᱟ, ᱪᱮᱠᱟᱛᱮ ᱰᱮᱵᱷᱞᱚᱯ ᱦᱩᱭᱩᱜᱼᱟ, ᱪᱮᱠᱟᱛᱮ ᱵᱚᱱ ᱰᱮᱵᱷᱞᱚᱯ ᱫᱟᱲᱮᱭᱟᱜᱼᱟ, ᱱᱚᱣᱟ ᱛᱟᱦᱮᱱ ᱪᱮ, ᱱᱟ ᱠᱤ ᱵᱤᱡᱽᱱᱮᱥ ᱠᱮ ᱞᱤᱭᱮ᱾ ᱛᱮᱦᱮᱧ ᱟᱵᱚᱣᱟᱜ ᱥᱟᱱᱛᱷᱟᱞᱤ ᱥᱤᱱᱮᱢᱟ ᱵᱤᱡᱽᱱᱮᱥ ᱠᱮ ᱯᱟᱨᱯᱟᱥ ᱞᱟᱹᱜᱤᱫ ᱜᱮ ᱟᱵᱚᱣᱟᱜ ᱦᱚᱞ ᱨᱮ ᱵᱟᱠᱚ ᱞᱟᱜᱟᱣ ᱦᱚᱪᱚᱣᱟᱜ ᱠᱟᱱᱟ᱾ ᱟᱵᱚ ᱥᱟᱱᱛᱷᱟᱞᱤ ᱚᱰᱤᱭᱮᱱᱥ ᱠᱚᱢ ᱢᱮᱱᱟᱜ ᱵᱚᱱᱟ, ᱪᱮᱫᱟᱜ ᱥᱮ ᱟᱵᱚᱣᱟᱜ ᱥᱟᱱᱛᱷᱟᱞᱤ ᱚᱰᱤᱭᱮᱱᱥ ᱠᱚᱢ ᱵᱚᱱ ᱛᱟᱦᱮᱱ ᱠᱷᱟᱱ, ᱠᱚᱢ ᱠᱮ ᱠᱟᱨᱚᱱ ᱜᱮ ᱛᱮᱦᱮᱧ ᱟᱵᱚᱣᱟᱜ ᱥᱟᱱᱛᱷᱟᱞᱤ ᱯᱷᱤᱞᱢ ᱦᱚᱞ ᱨᱮ ᱵᱟᱝ ᱞᱟᱜᱟᱜ ᱠᱟᱱᱟ, ᱠᱟᱨᱚᱱ ᱚᱰᱤᱭᱮᱱᱥ ᱜᱮ ᱵᱟᱹᱱᱩᱜ ᱠᱚᱣᱟ᱾ ᱟᱨ ᱡᱟᱦᱟᱸᱭ ᱦᱚᱞ ᱢᱟᱹᱞᱤᱠ, ᱩᱱᱤ ᱫᱚ ᱥᱤᱨᱯ ᱵᱤᱡᱽᱱᱮᱥ ᱯᱟᱨᱯᱟᱥ ᱛᱮ ᱧᱮᱞ ᱫᱟᱭ, ᱩᱱᱤ ᱫᱚ ᱥᱟᱱᱛᱷᱟᱞᱤ ᱭᱟ ᱠᱳᱭ ᱵᱷᱤ ᱵᱷᱟᱥᱟ ᱠᱷᱚᱱ ᱠᱳᱭ ᱢᱚᱛᱞᱚᱵ ᱫᱚ ᱵᱟᱹᱱᱩᱜ ᱛᱟᱭᱟ᱾ ᱩᱱᱤ ᱫᱚ ᱱᱚᱣᱟ ᱢᱚᱛᱞᱚᱵ ᱢᱮᱱᱟᱜ ᱛᱟᱭᱟ ᱤᱧᱟᱹᱜ ᱠᱤ ᱟᱨᱱᱤᱝ ᱚᱠᱟ ᱠᱷᱚᱱ ᱦᱩᱭᱩᱜᱼᱟ᱾ ᱵᱟᱥ ᱱᱚᱣᱟ ᱠᱷᱟᱹᱛᱤᱨ ᱛᱮᱜᱮ ᱩᱱᱤ ᱫᱚ ᱢᱚᱛᱞᱚᱵ ᱥᱟᱱᱛᱷᱟᱞᱤ ᱯᱷᱤᱞᱢ ᱥᱠᱨᱤᱱ ᱨᱮ ᱡᱟᱭᱜᱟ ᱵᱟᱭ ᱮᱢᱟᱜ ᱠᱟᱱᱟ᱾ ᱟᱨ ᱛᱤᱦᱤᱧ ᱟᱜᱟᱨ ᱟᱵᱚ ᱥᱟᱱᱛᱷᱟᱞ ᱵᱟᱵᱚᱱ ᱰᱮᱵᱷᱞᱚᱯᱚᱜᱼᱟ, ᱞᱟᱦᱟ ᱥᱮᱫ ᱵᱟᱵᱚᱱ ᱰᱮᱵᱷᱞᱚᱯᱚᱜᱼᱟ, ᱛᱚ ᱪᱤᱠᱟᱛᱮ ᱦᱩᱭᱩᱜᱼᱟ? ᱛᱚ ᱱᱚᱣᱟ ᱞᱟᱹᱜᱤᱫ ᱛᱮ ᱜᱟᱛᱮ ᱠᱚ, ᱪᱮᱫ ᱞᱮᱠᱟ ᱱᱚᱣᱟ ᱤᱱᱤᱥᱤᱭᱮᱴᱤᱵᱷ ᱯᱮ ᱵᱩᱡᱷᱟᱹᱣ ᱠᱮᱫ ᱛᱟᱠᱚᱣᱟ, ᱡᱟᱦᱟᱸ ᱫᱚ ᱡᱟᱢᱛᱟᱲᱟ ᱨᱮᱱ ᱡᱟᱦᱟᱸ ᱠᱚᱲᱟ ᱠᱚ ᱠᱩᱨᱩᱢᱩᱴᱩ ᱟᱠᱟᱫ ᱛᱟᱵᱚᱱᱟ ᱵᱟᱫᱰᱤᱨ ᱟᱛᱳ ᱨᱮᱱ, ᱩᱱᱠᱩ ᱞᱟᱹᱜᱤᱫ ᱟᱯᱮ ᱪᱮᱫ ᱚᱞ ᱥᱟᱱᱟ ᱯᱮᱭᱟ? ᱟᱨ ᱚᱞ ᱛᱟᱵᱚᱱ ᱯᱮ ᱠᱚᱢᱮᱱᱴ ᱨᱮ᱾ ᱵᱟᱠᱤ ᱵᱚᱱ ᱧᱟᱯᱟᱢ ᱠᱟᱱᱟ ᱦᱟᱸᱜ ᱜᱟᱛᱮ ᱠᱚ ᱟᱨ ᱢᱤᱫᱴᱮᱱ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱡᱟᱹᱨᱩᱲ ᱯᱮ ᱚᱞ ᱛᱟᱵᱚᱱᱟ᱾ ᱡᱚᱦᱟᱨ᱾